ᱞᱟᱭᱤᱠ, ᱥᱮᱭᱟᱨ, ᱠᱚᱢᱮᱱᱴᱥ ᱟᱨ ᱥᱟᱵᱥᱠᱨᱟᱭᱤᱵ ᱞᱟᱹᱜᱤᱫ ᱫᱚ ᱟᱞᱚᱯᱮ ᱦᱤᱲᱤᱧ ᱛᱟᱵᱚᱱᱟ᱾ ᱤᱧ ᱫᱚ ᱫᱩᱞᱟᱹ ᱢᱩᱨᱢᱩ, ᱯᱟᱨᱥᱮᱛ, ᱥᱟᱱᱛᱟᱲᱤ ᱯᱟᱹᱨᱥᱤ ᱢᱟᱪᱮᱛ, ᱢᱟᱰᱣᱟ, ᱢᱚᱭᱩᱨᱵᱷᱚᱸᱡᱽ᱾ ᱡᱚᱦᱟᱨ ᱜᱮ, ᱤᱧ ᱡᱤᱛᱮᱱᱫᱨᱚᱱᱟᱛᱷ ᱢᱟᱦᱟᱱᱛᱚ, ᱡᱚᱜᱚ ᱥᱩᱛᱨᱮᱛ, ᱥᱟᱱᱛᱟᱲᱤ ᱢᱟᱪᱮᱛ, ᱢᱟᱰᱣᱟ, ᱵᱷᱚᱸᱡᱽ᱾ ᱥᱟᱱᱟᱢ ᱠᱚᱜᱮ ᱡᱚᱦᱟᱨ᱾ ᱤᱧ ᱨᱚᱢᱟᱠᱟᱱᱛᱚ ᱢᱟᱨᱰᱤ, ᱥᱟᱱᱛᱟᱲᱤ ᱢᱟᱪᱮᱛ ᱜᱟᱶᱛᱟ ᱨᱤᱱᱤᱡ ᱡᱚᱜᱚ ᱯᱟᱨᱥᱮᱛ ᱠᱟᱹᱱᱟᱹᱧ᱾ ବାଚସ୍ପତି ମହୋଦୟ, ଆଜି ସାରା ଓଡ଼ିଶାରେ ବିଭିନ୍ନ ଜାଗାରେ ଶିକ୍ଷକମାନଙ୍କର କେଉଁଠି ଧାରଣା ଚାଲିଛି, କେଉଁଠି ସତ୍ୟାଗ୍ରହ ଚାଲିଛି ଏବଂ ଆମର ସତ୍ୟାଗ୍ରହ ଚାଲିଛି, ବିଭିନ୍ନ ଜାଗାରେ ଚାଲିଛି ଆଜ୍ଞା, ସରି ନାହିଁ। ଆମର 2006 ମସିହାରେ ମୁଖ୍ୟମନ୍ତ୍ରୀ ଯେଉଁ ଜାଗାରେ ଅଲଚିକି ଟିଚରମାନଙ୍କୁ ଆପଏଣ୍ଟମେଣ୍ଟ କରିବା ପାଇଁ ଘୋଷଣା କରିଥିଲେ, ରାଇରଙ୍ଗପୁର ନିର୍ବାଚନ ମଣ୍ଡଳୀର ପୁରୁଣାପାଣି ଗ୍ରାମ ପଞ୍ଚାୟତର ପୋଖରିଆ ଗ୍ରାମରେ, ଆଜି ସେଇ ଟିଚରମାନେ ଶହ ଶହ ସଂଖ୍ୟାରେ ସେଇ ଜାଗାରୁ ଚାଲି ଚାଲି ଆସୁଛନ୍ତି ନବୀନ ନିବାସକୁ। 2007ରେ ସେମାନଙ୍କୁ ଆପଏଣ୍ଟମେଣ୍ଟ ଦିଆଗଲା, ଯେଉଁଠିକି 100% ଆଦିବାସୀ ଛୁଆମାନେ ପଢ଼ୁଛନ୍ତି। 15 ବର୍ଷ ହେଲାଣି ସେମାନେ ପ୍ରଥମ ତ 1000 ଟଙ୍କାରେ ଖୋଜିଲେ, ପାରିଶ୍ରମିକ ତାଙ୍କୁ 1000 ଟଙ୍କା ଦିଆଗଲା। ସମୟ ଅନୁସାରେ 3200 ଟଙ୍କାରେ ସେମାନେ ଖଟିଲେ। 2007, 2022, ଆପଣମାନେ ଚିନ୍ତା କରନ୍ତୁ, ଅଣକୁଶଳୀ ମାନେ ଶ୍ରମିକ ଠାରୁ ବି ହୀନ। ଆଜି ସେମାନେ ଚାଲି ଚାଲି ଆସୁଛନ୍ତି। ତାଙ୍କର ବୟସ ଗଡ଼ିଗଲାଣି, କାହାର 55 ହେଲା, କାହାର 58 ହେଇଗଲାଣି। ଆଉ ବେଶୀ ଦିନ ନାହିଁ ତାଙ୍କର। ତାଙ୍କୁ କେମିତି ରେଗୁଲାର କରାଯିବ, ଇଏ ସ୍ୱୀକୃତି ଏନଡିଏ ସରକାର ଦେଇ ସାରିଛନ୍ତି। ଅଷ୍ଟମ ଅନୁସୂଚୀରେ ଇଏ ସାନ୍ତାଳୀ ଭାଷାକୁ, ଅଲଚିକି ଭାଷାକୁ ସ୍ୱୀକୃତି ମିଳିସାରିଛି। କିନ୍ତୁ ଆଜି ଇଏ ପରିସ୍ଥିତିରେ ସେମାନେ ଚାଲି ଚାଲି ଆସୁଛନ୍ତି। ତେଣୁ ମୁଁ ଆପଣଙ୍କୁ ଅନୁରୋଧ କରୁଛି, ବହୁତ କଷ୍ଟ କରି ସେମାନେ ଚାଲି ଚାଲି ଆସୁଛନ୍ତି, ଆଉ ଅଳ୍ପ ମାନେ ସମୟ ତାଙ୍କର ଅଛି ଇଏ ଅବ୍ୟାହତି ନେବା ପାଇଁ ଏ ଟିଚରସିପ୍। ତେଣୁ ମୁଁ ଆପଣଙ୍କୁ ଅନୁରୋଧ କରୁଛି, ବିଭାଗୀୟ ମନ୍ତ୍ରୀ ୟାଙ୍କର ସୁବିଚାର କରିକିରି ଇଏ ଟିଚରମାନଙ୍କୁ ସମ୍ମାନ ଦିଅନ୍ତୁ ଏବଂ ସେମାନେ ଅନ୍ୟ ଟିଚର ଭଳିଆ କେମିତି ଦରମା ଠିକ୍ ପାଇବେ, ରେଗୁଲାର ହେବେ, ସେ ପଦକ୍ଷେପ ନେବେ। ଏବଂ ଆମର ଯେଉଁ ଶିକ୍ଷାଗତ ଯୋଗ୍ୟତା ତାଙ୍କର କମ୍ ନୁହଁ। ᱤᱧ ᱫᱚ ᱜᱩᱞᱟ ᱢᱩᱨᱢᱩ, ᱯᱟᱨᱥᱮᱛ, ᱥᱟᱱᱛᱟᱲᱤ ᱯᱟᱹᱨᱥᱤ ᱢᱟᱪᱮᱛ, ᱢᱟᱰᱣᱟ ᱢᱚᱭᱩᱨᱵᱷᱚᱸᱡᱽ᱾ ᱡᱚᱛᱚ ᱜᱮᱵᱚᱱ ᱵᱟᱲᱟᱭᱟ, ᱪᱟᱞᱟᱣᱮᱱ ᱫᱤᱱ ᱠᱷᱚᱱ ᱟᱞᱮ ᱰᱤᱯᱤᱥᱤ ᱚᱯᱷᱤᱥ ᱨᱮ 34 ᱢᱟᱦᱟ ᱥᱤᱧ ᱧᱤᱫᱟᱹ ᱫᱷᱟᱨᱱᱟ ᱨᱮᱞᱮ ᱫᱩᱲᱩᱵ ᱞᱮᱱᱟ᱾ ᱮᱱᱦᱚᱸ ᱥᱚᱨᱠᱟᱨ ᱵᱟᱭ ᱟᱸᱡᱚᱢ ᱞᱮᱫ ᱠᱷᱟᱹᱛᱤᱨ ᱯᱚᱠᱷᱚᱨᱤᱭᱟ ᱠᱷᱚᱱ ᱯᱚᱫᱚᱡᱟᱛᱨᱟ ᱵᱟᱝ ᱵᱷᱩᱵᱽᱱᱮᱥᱚᱨ ᱛᱟᱲᱟᱢ ᱞᱮ ᱮᱛᱚᱦᱚᱵ ᱟᱠᱟᱫᱼᱟ᱾ ᱛᱮᱦᱮᱧ ᱫᱚ ᱚᱱᱟ ᱵᱷᱩᱵᱽᱱᱮᱥᱚᱨ ᱥᱮᱴᱮᱨᱮᱱᱟ᱾ ᱜᱟᱯᱟ 12 ᱛᱟᱹᱨᱤᱠᱷ 10:30 ᱠᱷᱚᱱ ᱱᱚᱵᱤᱱ ᱱᱤᱵᱟᱥ ᱛᱮ ᱛᱟᱲᱟᱢ ᱮᱛᱚᱦᱚᱵᱚᱜᱼᱟ᱾ ᱚᱱᱟᱛᱮ ᱥᱟᱱᱟᱢ ᱪᱤᱠᱤ ᱯᱟᱹᱨᱥᱤ ᱫᱩᱞᱟᱹᱲᱤᱭᱟᱹ ᱠᱚᱧ ᱱᱮᱦᱚᱨᱮᱫ ᱯᱮᱭᱟ, ᱢᱟᱹᱡᱷᱤ ᱯᱟᱨᱜᱟᱱᱟ ᱠᱚᱧ ᱱᱮᱦᱚᱨᱮᱫ ᱯᱮᱭᱟ, ᱡᱚᱛᱚ ᱜᱮ ᱫᱚᱢᱮᱞ ᱫᱚᱢᱮᱞ ᱜᱟᱯᱟ ᱥᱮᱴᱮᱨ ᱠᱟᱛᱮ ᱱᱚᱣᱟ ᱢᱩᱪᱟᱹᱫᱚᱜ ᱠᱟᱱ ᱥᱟᱱᱛᱟᱲ ᱯᱟᱹᱨᱥᱤ ᱚᱞᱪᱤᱠᱤ ᱵᱟᱧᱪᱟᱣ ᱫᱚᱦᱚᱭ ᱛᱟᱲᱟᱢ ᱨᱮ ᱜᱚᱲᱚ ᱯᱮ ᱮᱢᱟ᱾ ᱡᱚᱦᱟᱨ ᱜᱮ, ᱤᱧ ᱡᱤᱛᱮᱱᱫᱨᱚᱱᱟᱛᱷ ᱢᱟᱦᱟᱱᱛᱚ, ᱡᱚᱜᱚ ᱥᱩᱛᱨᱮᱛ, ᱥᱟᱱᱛᱟᱲᱤ ᱢᱟᱪᱮᱛ ᱢᱟᱰᱣᱟ, ᱵᱷᱚᱸᱡᱽ᱾ ᱟᱞᱮ 34 ᱫᱤᱱ ᱨᱮᱲᱦᱟ ᱫᱩᱲᱩᱵ ᱮᱱᱟᱞᱮ ᱰᱤᱯᱤᱥᱤ ᱚᱯᱷᱤᱥ ᱥᱟᱢᱱᱟ ᱨᱮ᱾ ᱥᱚᱨᱠᱟᱨ ᱟᱞᱮ ᱵᱟᱭ ᱵᱟᱛᱟᱣ ᱞᱮᱫ ᱞᱮᱭᱟ᱾ ᱚᱱᱟ ᱛᱟᱭᱚᱢ ᱱᱚᱵᱷᱮᱢᱵᱚᱨ 15 ᱦᱤᱞᱳᱜ ᱠᱷᱚᱱ ᱛᱟᱲᱟᱢ ᱞᱮ ᱮᱦᱚᱵ ᱟᱠᱟᱫᱼᱟ ᱱᱚᱵᱤᱱ ᱱᱤᱵᱟᱥ ᱩᱯᱚᱞᱚᱠᱠᱷᱮ᱾ ᱛᱮᱦᱮᱧᱟᱜ ᱫᱤᱱ 27 ᱫᱤᱱ ᱦᱩᱭᱩᱜ ᱠᱟᱱᱟ, ᱨᱟᱡᱽᱜᱟᱲ ᱞᱮ ᱥᱮᱴᱮᱨ ᱮᱱᱟ᱾ ᱟᱫᱚ ᱪᱤᱠᱤ ᱯᱟᱹᱨᱥᱤ ᱫᱩᱞᱟᱹᱲᱤᱭᱟᱹ ᱟᱨ ᱡᱟᱦᱟᱸ ᱛᱤᱱᱟᱹᱜ ᱜᱮ ᱩᱲᱤᱥᱥᱟ ᱨᱮ ᱜᱟᱶᱛᱟ ᱠᱚ ᱢᱮᱱᱟᱜ, ᱯᱟᱹᱨᱥᱤ ᱵᱟᱧᱪᱟᱣ, ᱪᱤᱠᱤ ᱵᱟᱧᱪᱟᱣ ᱠᱷᱟᱹᱛᱤᱨ ᱟᱞᱮᱭᱟᱜ ᱛᱟᱲᱟᱢ ᱦᱚᱨ ᱨᱮ ᱟᱯᱮᱭᱟᱜ ᱜᱚᱲᱚ ᱜᱚᱯᱚᱲᱚ ᱜᱟᱯᱟ 12/12/2022 10 ᱴᱟᱲᱟᱝ ᱛᱮ ᱥᱳᱢᱵᱟᱨ ᱥᱮᱴᱮᱨᱚᱜ ᱢᱟ, ᱤᱱᱟᱹᱜ ᱜᱮ ᱟᱹᱞᱤᱧ ᱯᱟᱦᱴᱟ ᱥᱮᱫ ᱠᱷᱚᱱ ᱱᱮᱦᱚᱨ᱾ ᱥᱟᱱᱟᱢ ᱠᱚᱜᱮ ᱡᱚᱦᱟᱨ᱾ ᱤᱧ ᱨᱚᱢᱟᱠᱟᱱᱛᱚ ᱢᱟᱨᱰᱤ, ᱥᱟᱱᱛᱟᱲᱤ ᱢᱟᱪᱮᱛ ᱜᱟᱶᱛᱟ ᱨᱤᱱᱤᱡ ᱡᱚᱜᱚ ᱯᱟᱨᱥᱮᱛ ᱠᱟᱹᱱᱟᱹᱧ᱾ ᱛᱚ ᱵᱟᱰᱟᱭ ᱜᱮᱭᱟᱵᱚᱱ, ᱟᱞᱮ 2007 ᱥᱟᱞᱮ ᱨᱮ ᱥᱟᱱᱛᱟᱲᱤ ᱢᱟᱪᱮᱛ ᱦᱤᱥᱟᱹᱵ ᱛᱮ ᱞᱮ ᱵᱟᱦᱟᱞ ᱟᱠᱟᱱᱟ᱾ ᱱᱚᱜᱼᱚᱭ 15 ᱵᱚᱪᱷᱚᱨ ᱦᱩᱭᱮᱱᱟ, ᱟᱞᱮ ᱥᱚᱨᱠᱟᱨ ᱵᱟᱝᱢᱟ ᱨᱟᱡᱽᱱᱮᱛᱟ ᱥᱟᱱᱟᱢ ᱠᱚᱜᱮ ᱠᱚ ᱮᱲᱮ ᱟᱹᱜᱩ ᱟᱠᱟᱫ ᱞᱮᱭᱟ᱾ ᱛᱚ ᱱᱤᱛᱚᱜ ᱚᱱᱟ ᱨᱮᱭᱟᱜ ᱯᱨᱚᱛᱤᱵᱟᱫ ᱤᱫᱤ ᱠᱟᱛᱮ ᱟᱞᱮ ᱱᱚᱜᱼᱚᱭ ᱱᱚᱵᱤᱱ ᱱᱤᱵᱟᱥ ᱛᱮ ᱯᱚᱫᱚᱡᱟᱛᱨᱟ ᱞᱮ ᱚᱰᱚᱠ ᱟᱠᱟᱱᱟ ᱟᱨ ᱱᱚᱜᱼᱚᱭ ᱵᱷᱩᱵᱽᱱᱮᱥᱚᱨ ᱞᱮ ᱥᱮᱴᱮᱨᱚᱜ ᱠᱟᱱᱟ᱾ ᱛᱚ ᱟᱯᱮ ᱠᱚᱴᱷᱮᱱ ᱱᱤᱱᱟᱹᱜ ᱱᱮᱦᱚᱨ ᱛᱟᱦᱮᱱ ᱠᱟᱱᱟ, ᱡᱟᱦᱟᱸ ᱜᱮ ᱯᱟᱹᱨᱥᱤ ᱫᱩᱞᱟᱹᱲᱤᱭᱟᱹ, ᱪᱤᱠᱤ ᱫᱩᱞᱟᱹᱲᱤᱭᱟᱹ ᱥᱟᱱᱟᱢ ᱠᱚᱜᱮᱧ ᱱᱮᱦᱚᱨᱮᱫ ᱯᱮᱭᱟ, ᱜᱟᱯᱟ 12/12/2022 ᱨᱤᱠᱷᱚ ᱨᱮ 10 ᱴᱟᱲᱟᱝ ᱚᱠᱛᱚ ᱨᱮ ᱥᱮᱴᱮᱨ ᱠᱟᱛᱮ ᱟᱞᱮ ᱜᱚᱲᱚ ᱥᱚᱯᱚᱦᱚᱫ ᱯᱮ ᱮᱢᱟᱞᱮᱭᱟ ᱢᱮᱱᱛᱮ ᱤᱧ ᱟᱸᱥᱤᱧ ᱫᱚᱦᱚᱭᱮᱫᱼᱟ᱾ ᱢᱟ ᱡᱚᱦᱟᱨ ᱜᱮ᱾ ᱥᱟᱨᱟ ᱢᱚᱭᱩᱨᱵᱷᱚᱸᱡᱽ ᱨᱮ ᱥᱮᱸᱜᱮᱞ ᱡᱩᱞᱩᱜᱼᱟ᱾ ᱟᱹᱛᱩ ᱵᱟᱦᱮᱨ ᱨᱮ ᱡᱷᱚᱛᱚ ᱠᱚᱲᱟ ᱟᱜᱼᱥᱟᱨ ᱴᱟᱸᱜᱟ ᱟᱛᱮ ᱠᱚ ᱫᱩᱲᱩᱵᱼᱟ᱾ ᱱᱚᱣᱟ ᱫᱚᱞᱮ ᱮᱦᱚᱵ ᱟᱠᱟᱫ, ᱯᱷᱤᱞᱢ ᱥᱩᱴᱤᱝ ᱪᱟᱹᱞᱩ ᱟᱠᱟᱱᱟ, ᱡᱷᱚᱛᱚ ᱱᱮᱛᱟ ᱢᱮᱥᱮᱡᱽ ᱞᱮ ᱮᱢᱟ ᱠᱚᱣᱟ᱾ ᱱᱚᱜᱼᱚᱭ ᱦᱚᱸᱞᱮ ᱢᱚᱱᱮ ᱟᱠᱟᱫᱼᱟ, ᱛᱮᱦᱮᱧ ᱜᱟᱯᱟ ᱠᱷᱚᱱ ᱡᱟᱦᱟᱸ ᱜᱮ ᱢᱟᱹᱡᱷᱤ ᱠᱚ ᱢᱮᱱᱟᱜ ᱠᱚᱣᱟ, ᱡᱷᱚᱛᱚ ᱢᱟᱹᱡᱷᱤ ᱞᱮ ᱥᱟᱢᱴᱟᱣ ᱠᱚᱣᱟ᱾ ᱟᱜᱟᱢᱤ ᱤᱞᱮᱠᱥᱚᱱ ᱫᱚ ᱟᱫᱚ ᱤᱞᱮᱠᱥᱚᱱ ᱫᱚ ᱵᱟᱭ ᱦᱩᱭᱩᱜᱼᱟ᱾ ᱢᱟᱹᱡᱷᱤ ᱦᱟᱲᱟᱢ ᱡᱤᱱᱫᱟᱵᱟᱫ! ᱡᱤᱱᱫᱟᱵᱟᱫ, ᱡᱤᱱᱫᱟᱵᱟᱫ! ᱢᱚᱭᱩᱨᱵᱷᱚᱸᱡᱽ ᱢᱟᱹᱡᱷᱤ ᱦᱟᱲᱟᱢ ᱡᱤᱱᱫᱟᱵᱟᱫ! ᱡᱷᱚᱛᱚ ᱢᱟᱹᱡᱷᱤ ᱞᱮ ᱡᱩᱢᱤᱫᱚᱜᱼᱟ, ᱡᱩᱢᱤᱫ ᱠᱟᱛᱮ ᱦᱤᱡᱩᱜ ᱠᱟᱱ ᱤᱞᱮᱠᱥᱚᱱ ᱨᱮ ᱵᱷᱳᱴ ᱞᱮ ᱵᱚᱨᱡᱚᱱᱟ᱾ ᱟᱨ ᱱᱚᱵᱤᱱ ᱥᱚᱨᱠᱟᱨ ᱟᱡᱟᱜ ᱛᱤ ᱛᱷᱟᱭᱚ ᱞᱟᱹᱜᱤᱫ ᱛᱮ ᱦᱚᱲ ᱵᱟᱠᱚ ᱛᱟᱦᱮᱱᱟ᱾ ᱥᱩᱫᱚᱢ ᱦᱳ, ᱵᱷᱟᱫᱚᱵ ᱦᱳ, ᱡᱟᱦᱟᱸᱭ ᱠᱚ ᱡᱮᱛᱮ ᱜᱮ ᱱᱮᱛᱟ, ᱮᱢᱮᱞᱮ, ᱮᱢᱯᱤ ᱢᱮᱱᱟᱜ ᱠᱚᱣᱟ, ᱪᱤᱞᱤ ᱦᱚᱸ ᱵᱟᱠᱚ ᱟᱸᱡᱚᱢᱮᱜᱼᱟ᱾ ᱟᱹᱞᱤᱧ ᱞᱤᱧ ᱞᱟᱹᱭᱟ, ᱛᱮᱦᱮᱧ ᱡᱩᱫᱤ ᱛᱮᱦᱮᱧ ᱟᱹᱫᱤᱵᱟᱹᱥᱤ ᱠᱚ ᱛᱮᱦᱮᱧ ᱟᱞᱮᱭᱟᱜ ᱵᱷᱳᱴ ᱛᱮ ᱩᱱᱠᱩ ᱠᱚ ᱨᱟᱡᱽ ᱟᱠᱟᱱᱟ, ᱛᱮᱦᱮᱧ ᱡᱩᱫᱤ ᱟᱞᱮᱭᱟᱜ ᱫᱩᱠ ᱨᱮ ᱩᱱᱠᱩ ᱵᱟᱠᱚ ᱟᱸᱡᱚᱢᱮᱜᱼᱟ, ᱟᱜᱟᱢᱤ ᱫᱤᱱ ᱫᱚ ᱩᱱᱠᱩ ᱫᱚ ᱥᱚᱢᱟᱱ ᱠᱟᱢᱟ ᱠᱚ ᱥᱚᱢᱟᱱ ᱫᱚᱨᱢᱟ ᱟᱢᱟᱨ ᱫᱟᱵᱤ᱾ ᱟᱢᱟᱨ ᱫᱟᱵᱤ, ᱟᱢᱟᱨ ᱫᱟᱵᱤ᱾ ଆମେ ଭାବୁଛୁ ଆମେ ଆଦିବାସୀ ବୋଲି ହୁଏତ ଆମକୁ ଅବହେଳା କରି ରଖିଛନ୍ତି ଏମିତି। ତେଣୁ ଦେଖନ୍ତୁ, ଆମେ ନବୀନ ନିବାସ ଯିବୁ, ଆମର ଅଧିକାରକୁ ଆମେ କହିବୁ ଏବଂ ଆମର ଭାଷା ପ୍ରତି ସମ୍ମାନ ଦେବାକୁ ଆମେ ନିବେଦନ କରିବୁ। ଆମର ବିଶ୍ୱାସ ଅଛି ଯେ ନବୀନ ପଟ୍ଟନାୟକ ଶୁଣିଲେ ଆମ କଥା ନିହାତି ଶୁଣିବେ। ଆମର ଗୋଟିଏ ଦାବି ରହୁଛି, ରେଗୁଲାର କରାଯାଉ। ଆଉ ଦେଖନ୍ତୁ, ଆମେ ଏତେ ବାଟ ଆସିଲେ ମଧ୍ୟ କୌଣସି ନେତା ମନ୍ତ୍ରୀ ତ ଦେଖା କରିନାହାନ୍ତି। ଦେଖନ୍ତୁ, ଆମ ବାବନଘାଟିରୁ ଗୋଟେ କୁକୁର ଆମ ସହିତ ଆସିଛି। ଆମେ ଯେମିତି ରହୁଛୁ, ଠିକ୍ ସେହିପରି ଆମ ସହିତ ସେ ବି ଖାଉଛନ୍ତି, ଶୋଉଛନ୍ତି, ରହୁଛନ୍ତି, ସବୁକିଛି କରୁଛନ୍ତି। ବାଟରେ ଆସିଲା ବେଳେ ବି କୌଣସି କୁକୁର ସହିତ ତାଙ୍କର ଝଗଡ଼ା ବି ହୋଇନାହିଁ ବର୍ତ୍ତମାନ ସୁଦ୍ଧା। ଦେଖନ୍ତୁ, ଆମ ଆଦିବାସୀରେ ବି କୁହାଯାଏ, ଆଦିବାସୀ ଭାଷାରେ ବି କୁହନ୍ତି ଯେ କୌଣସି ନେତା ଆମ ସହିତ ଆସିନାହାନ୍ତି, ନେତା ଆସିନାହାନ୍ତି, ହୁଏତ ଆମ ସହିତ ସେତା ଜଣେ ଆସିଛି। ᱤᱧ ᱫᱚ ᱜᱩᱞᱟ ᱢᱩᱨᱢᱩ, ᱯᱟᱨᱥᱮᱛ, ᱥᱟᱱᱛᱟᱲᱤ ᱯᱟᱹᱨᱥᱤ ᱢᱟᱪᱮᱛ ᱢᱟᱰᱣᱟ, ᱢᱚᱭᱩᱨᱵᱷᱚᱸᱡᱽ᱾